ᱥᱮᱨᱢᱟ ᱨᱮ ᱢᱤᱫ ᱫᱤᱱ, ᱡᱮᱰᱤ ᱢᱮᱞᱟ ᱨᱮ ᱢᱤᱫ ᱫᱤᱱ, ᱱᱟᱜᱟᱢ ᱞᱤᱠᱷᱚᱱ ᱨᱮᱦᱚᱸ ᱯᱟᱞᱮᱱ ᱚᱱᱟ ᱢᱤᱫ ᱫᱤᱱ ᱜᱮ ᱟᱵᱚ ᱵᱚᱱ ᱩᱭᱦᱟᱹᱨᱟ᱾ ᱵᱤᱦᱟᱨ, ᱵᱮᱝᱜᱚᱞ, ᱳᱰᱤᱥᱟ ᱠᱷᱚᱱ ᱦᱮᱡ ᱥᱮᱴᱮᱨ ᱟᱠᱟᱱ ᱥᱟᱱᱟᱢ ᱵᱚᱭᱦᱟ ᱢᱤᱥᱤ ᱠᱚ ᱛᱟᱺᱜᱤ ᱛᱟᱲᱟᱜ ᱨᱮ ᱢᱮᱱᱟᱜ ᱟᱠᱟᱫ ᱠᱚᱣᱟ᱾ ᱛᱚᱵᱮ ᱡᱚᱛᱚ ᱠᱷᱚᱱ ᱯᱩᱭᱞᱩ ᱨᱮ ᱵᱷᱚᱸᱡᱽ ᱫᱤᱥᱚᱢ ᱨᱮᱱ ᱛᱤᱱᱟᱹᱜ ᱜᱟᱱ ᱢᱮᱱᱟᱜ ᱵᱚᱱᱟ ᱢᱟᱥᱮ? ᱤᱧᱤᱧ ᱵᱷᱟᱹᱵᱤᱭᱟ ᱜᱷᱟᱹᱴᱤ ᱯᱟᱨᱚᱢ ᱥᱟᱸᱜᱟᱛ ᱠᱚᱲᱟ ᱵᱟᱹᱲᱛᱤ ᱠᱚ ᱦᱮᱡ ᱟᱠᱟᱱᱟ᱾ ᱱᱚᱛᱮ ᱫᱚᱠᱚ ᱦᱤᱡᱩᱜ ᱠᱷᱟᱱ ᱫᱚ ᱢᱮᱱᱟ ᱠᱚ ᱠᱷᱟᱹᱞᱤ ᱛᱤ ᱛᱮ ᱵᱟᱠᱚ ᱨᱩᱣᱟᱹᱲᱟ᱾ ᱢᱟᱥᱮ ᱜᱷᱟᱹᱴᱤ ᱨᱤᱱ ᱠᱚᱲᱟ ᱠᱚ᱾ ᱩᱠᱩᱨᱤ? ᱵᱟᱦ᱾ ᱵᱟᱯ ᱨᱮ, ᱵᱟᱯ ᱨᱮ᱾ ᱪᱮᱫ ᱞᱮᱠᱟᱧ ᱞᱮᱠᱟᱭᱟ? ᱮᱠᱟᱲ ᱫᱩᱠᱟᱹᱲ ᱛᱤᱱᱤᱠ ᱞᱟᱹᱠᱩᱲ ᱯᱷᱟᱹᱠᱩᱲ ᱴᱷᱮᱯᱟ ᱴᱷᱩᱲᱩ ᱴᱷᱟᱭᱚ᱾ ᱥᱮ ᱪᱮᱫ ᱞᱮᱠᱟ? ᱟᱹᱵᱤᱱᱟᱜ ᱫᱚ ᱜᱟᱱᱚᱜ ᱜᱮᱭᱟ, ᱡᱚᱛᱚᱣᱟᱜ ᱜᱮ ᱜᱟᱱᱚᱜ ᱜᱮᱭᱟ᱾ ᱢᱤᱫ, ᱵᱟᱨ, ᱯᱮ, ᱯᱩᱱ ᱢᱮᱱᱠᱷᱟᱱ ᱫᱚ, ᱛᱚᱵᱮ ᱥᱟᱯᱲᱟᱣ ᱨᱮ ᱪᱮᱫ ᱢᱮᱱᱟᱜ ᱯᱮᱭᱟ? ᱱᱚᱣᱟ ᱛᱮᱦᱮᱧᱟᱜ ᱢᱟᱨᱤᱥᱟ ᱨᱮᱱᱟᱜ ᱥᱴᱟᱨ ᱱᱟᱭᱤᱴ ᱞᱟᱹᱜᱤᱫ ᱛᱮ ᱛᱟᱺᱜᱤ ᱛᱟᱲᱟᱜ ᱦᱩᱭᱩᱜ ᱠᱟᱱᱟ᱾ ᱢᱟᱫᱚᱞᱤ ᱠᱚᱠᱚ ᱢᱮᱱᱮᱫᱼᱟ, ᱡᱩᱫᱤ ᱟᱞᱮ ᱵᱟᱞᱮ ᱪᱮᱴᱟᱜᱟ, ᱟᱯᱮ ᱪᱮᱠᱟ ᱯᱮ ᱞᱩᱦᱩᱠᱟ, ᱥᱮ ᱵᱟᱝᱟ? ᱱᱚᱰᱮᱧ ᱵᱷᱟᱹᱵᱤᱭᱮᱫᱼᱟ, ᱵᱟᱨᱤᱯᱟᱫᱟ ᱢᱮᱥ ᱨᱮᱱ ᱟᱹᱰᱤᱜᱟᱱ ᱠᱚᱲᱟ ᱯᱮ ᱦᱮᱡ ᱟᱠᱟᱱᱟ᱾